ᱵᱷᱟᱸᱰᱟᱱ ᱵᱤᱱᱛᱤ 22 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱥᱟᱥᱟᱝ ᱫᱟᱲᱦᱤ ᱛᱮ ᱫᱟᱲᱦᱤ ᱠᱟᱛᱮ ᱨᱮ ᱦᱚᱴᱚᱜ ᱛᱟᱨᱮᱱ ᱨᱮ ᱜᱚᱜ ᱠᱟᱛᱮ ᱚᱠᱟᱛᱮ ᱵᱟᱹᱵᱩᱢ ᱟᱹᱭᱩᱨ ᱠᱤᱫᱤᱧ, ᱚᱠᱟᱛᱮ ᱵᱟᱹᱵᱩᱭᱟᱢ ᱥᱩᱛᱩᱜ ᱠᱤᱫᱤᱧᱟ, ᱚᱠᱟᱛᱮ ᱵᱟᱹᱵᱩᱢ ᱟᱹᱭᱩᱨ ᱠᱤᱫᱤᱧ, ᱚᱠᱟᱛᱮ ᱵᱟᱹᱵᱩᱭᱟᱢ ᱥᱩᱛᱩᱜ ᱠᱤᱫᱤᱧᱟ᱾ ᱫᱮᱥ ᱵᱟᱵᱟ ᱠᱚ ᱜᱤᱨᱟᱹᱣᱟᱠᱟᱫ, ᱫᱤᱥᱚᱢ ᱵᱟᱵᱟ ᱠᱚ ᱵᱟᱨᱛᱮᱭᱟᱠᱟᱫ, ᱛᱮᱞᱠᱩᱯᱤ ᱜᱟᱹᱭᱟᱹ ᱜᱷᱟᱴ ᱨᱮ ᱚᱸᱰᱮ ᱜᱮ ᱪᱚᱝ ᱥᱤᱫᱚ ᱥᱩᱪᱤ ᱞᱟᱹᱜᱤᱫ ᱜᱷᱟᱴ ᱵᱟᱵᱟ ᱠᱚ ᱴᱷᱟᱲᱚ ᱟᱠᱟᱫᱟ᱾ ᱚᱸᱰᱮ ᱜᱮ ᱪᱚᱝ ᱥᱤᱫᱚ ᱥᱩᱪᱤ ᱞᱟᱹᱜᱤᱫ ᱜᱷᱟᱴ ᱵᱟᱵᱟ ᱠᱚ ᱴᱷᱟᱲᱚ ᱟᱠᱟᱫᱟ᱾ ᱡᱟᱱᱟᱢ ᱫᱟᱛᱟ ᱮᱜᱳ ᱟᱯᱩᱧ ᱛᱤᱧ, ᱥᱟᱥᱟᱝ ᱫᱟᱲᱦᱤ ᱛᱮ ᱫᱟᱲᱦᱤ ᱠᱟᱛᱮᱫ, ᱦᱚᱴᱚᱜ ᱛᱟᱨᱮᱱ ᱨᱮ ᱜᱚᱜ ᱠᱟᱛᱮᱫ, ᱛᱮᱞ ᱠᱩᱯᱤ ᱜᱟᱹᱭ ᱜᱷᱟᱴ ᱛᱮ, ᱚᱸᱰᱮ ᱟᱯᱩᱧᱤᱧ ᱟᱹᱭᱩᱨ ᱟᱠᱟᱫ ᱢᱮ᱾ ᱚᱸᱰᱮ ᱟᱯᱩᱧᱤᱧ ᱥᱩᱛᱩᱜ ᱟᱠᱟᱫ ᱢᱮ᱾ ᱚᱸᱰᱮ ᱟᱯᱩᱧᱤᱧ ᱟᱹᱭᱩᱨ ᱟᱠᱟᱫ ᱢᱮ᱾ ᱚᱸᱰᱮ ᱟᱯᱩᱧᱤᱧ ᱥᱩᱛᱩᱜ ᱟᱠᱟᱫ ᱢᱮ᱾ ᱪᱚᱞᱚ ᱮᱜᱳ ᱟᱯᱩᱧ ᱛᱤᱧ, ᱛᱮᱞ ᱠᱩᱯᱤ ᱜᱟᱹᱭ ᱜᱷᱟᱴ ᱛᱮ, ᱚᱸᱰᱮ ᱜᱮ ᱪᱚᱝ ᱩᱢᱮ ᱱᱟᱲᱠᱟᱜ ᱢᱮ, ᱚᱸᱰᱮ ᱜᱮ ᱪᱚᱝ ᱥᱤᱫᱚ ᱥᱩᱪᱤ ᱢᱮ᱾ ᱚᱸᱰᱮ ᱜᱮ ᱪᱚᱝ ᱩᱢᱮ ᱱᱟᱲᱠᱟᱜ ᱢᱮ, ᱚᱸᱰᱮ ᱜᱮ ᱪᱚᱝ ᱥᱤᱫᱚ ᱥᱩᱪᱤ ᱢᱮ, ᱚᱸᱰᱮ ᱜᱮ ᱪᱚᱝ ᱩᱢᱮ ᱱᱟᱲᱠᱟᱜ ᱢᱮ, ᱚᱸᱰᱮ ᱜᱮ ᱪᱚᱝ ᱥᱤᱫᱚ ᱥᱩᱪᱤ ᱢᱮ᱾ ᱱᱚᱣᱟ ᱫᱚ ᱱᱟᱹᱭᱛᱮ ᱪᱟᱞᱟᱜ ᱚᱠᱛᱚ ᱨᱮᱱᱟᱜ ᱠᱟᱛᱷᱟ ᱠᱟᱱᱟ᱾ ᱩᱱᱤ ᱜᱚᱡ ᱟᱠᱟᱱ ᱜᱩᱨ ᱟᱠᱟᱱᱮ ᱦᱚᱲᱟᱜ ᱡᱟᱝ ᱵᱟᱦᱟ ᱱᱟᱹᱭᱛᱮ ᱤᱫᱤᱭ ᱞᱟᱹᱜᱤᱫ ᱦᱚᱯᱚᱱ ᱛᱮᱫ ᱛᱟᱭᱮ ᱛᱮᱭᱟᱨ ᱮᱱᱟ᱾ ᱥᱟᱥᱟᱝ ᱫᱟᱹᱲᱦᱤ ᱛᱮᱭ ᱫᱟᱹᱲᱦᱤᱭᱮᱱ ᱛᱮ ᱚᱲᱟᱜ ᱠᱷᱚᱱ ᱚᱰᱚᱠᱚᱜ ᱚᱠᱛᱚ ᱫᱟᱱ ᱫᱚᱠᱠᱷᱤᱱᱟ ᱠᱚ ᱵᱟᱠᱷᱨᱟ ᱛᱮ ᱡᱟ ᱮᱢᱚᱜ ᱛᱮᱱᱟᱜ ᱚᱱᱟ ᱥᱟᱱᱟᱢ ᱠᱚ ᱥᱚᱸᱜᱮ ᱠᱟᱛᱮᱫ ᱚᱰᱚᱠᱮᱱᱟᱭ᱾ ᱟᱛᱳ ᱢᱚᱬᱮ ᱦᱚᱲ ᱠᱚᱛᱮ ᱨᱚᱜ ᱞᱮᱫ ᱠᱚ ᱛᱷᱩᱭᱞᱟᱹᱜ ᱨᱮ ᱥᱟᱯᱲᱟᱣ ᱟᱠᱟᱫᱮᱭᱟ ᱠᱚ ᱥᱟᱱᱟᱢ ᱞᱮᱠᱟᱱᱟᱜ᱾ ᱦᱚᱨ ᱵᱤᱨ ᱥᱮ ᱛᱩᱯᱩᱱ ᱜᱷᱟᱴ ᱠᱚᱨᱮ ᱞᱟᱭ ᱞᱟᱹᱠᱛᱤᱜ ᱞᱮᱠᱟᱱᱟᱜ ᱥᱟᱯᱟᱵ ᱠᱚ᱾ ᱟᱹᱜᱩᱣᱟᱹᱱ ᱵᱟᱠᱷᱨᱟ ᱛᱮ ᱢᱤᱫ ᱠᱷᱟᱞᱟᱜ ᱛᱟᱵᱮᱱ, ᱢᱤᱫ ᱠᱷᱟᱞᱟᱜ ᱪᱟᱣᱞᱮ ᱥᱟᱶᱛᱮ ᱵᱩᱞᱩᱝ, ᱥᱟᱥᱟᱝ, ᱢᱤᱫᱴᱟᱝ ᱢᱟᱫ ᱴᱷᱚᱸᱜᱟ ᱨᱮ ᱥᱩᱱᱩᱢ, ᱡᱟᱦᱟᱸ ᱫᱚ ᱛᱩᱯᱩᱱ ᱜᱷᱟᱴ ᱨᱮ ᱢᱟᱨᱟᱝ ᱵᱩᱨᱩᱣᱟᱜ ᱛᱷᱟᱱ ᱨᱮ ᱫᱩᱞᱟᱭ᱾ ᱜᱷᱟᱴ ᱠᱤᱨᱤᱧ ᱵᱟᱠᱷᱨᱟ ᱛᱮ ᱢᱤᱫᱴᱟᱝ ᱴᱟᱠᱟ, ᱵᱤᱱ ᱩᱞᱴᱟᱹᱣ ᱛᱮ ᱤᱥᱤᱱ ᱪᱮᱰᱮ ᱯᱤᱴᱷᱟᱹ, ᱡᱟᱦᱟᱸ ᱛᱩᱯᱩ ᱨᱟᱠᱟᱵ ᱠᱟᱛᱮᱫ ᱵᱚᱸᱜᱟᱭᱟᱭ, ᱥᱚᱞᱚᱝ ᱥᱟᱠᱚᱢ ᱮᱢᱟᱱ ᱱᱚᱝᱠᱟᱱᱟᱜ ᱠᱚ᱾ ᱤᱱᱟᱹ ᱦᱤᱞᱚᱜ ᱦᱚᱸ ᱩᱱᱠᱩ ᱫᱚ ᱡᱮᱞᱮᱧ ᱰᱟᱦᱟᱨ ᱟᱛᱨᱮ ᱞᱟᱦᱟᱨᱮ ᱛᱟᱞᱟ ᱚᱲᱟᱜ ᱨᱮ ᱢᱤᱫᱴᱟᱝ ᱜᱟᱢᱪᱷᱟ ᱟᱴᱮᱫ ᱠᱟᱛᱮᱫ ᱵᱟᱨ ᱦᱚᱲ ᱦᱟᱱᱮ ᱛᱮᱞ ᱱᱟᱦᱟᱱ ᱚᱠᱛᱚ ᱨᱮ ᱞᱮᱠᱟᱜᱮ ᱨᱩᱢ ᱰᱟᱠᱟᱣ ᱵᱟᱠᱷᱨᱟ ᱛᱮ ᱢᱟᱦᱞᱮ ᱦᱟᱴᱟᱜ ᱟᱛᱮ ᱠᱚ ᱫᱩᱲᱩᱵ ᱠᱮᱫ ᱠᱤᱱᱟᱹ᱾ ᱥᱟᱢᱟᱝ ᱨᱮᱭ ᱫᱩᱲᱩᱵ ᱞᱮᱱ ᱦᱚᱲ ᱫᱚ ᱩᱱ ᱚᱠᱛᱚ ᱞᱮᱠᱟᱜᱮ ᱩᱱᱠᱤᱱᱟᱜ ᱚᱱᱮ ᱟᱛᱟᱝ ᱞᱮᱫ ᱠᱤᱱ ᱚᱱᱟ ᱟᱹᱠᱤᱱᱟᱜ ᱛᱤ ᱨᱮ ᱯᱮ ᱫᱷᱟᱣ ᱠᱟᱛᱮ ᱪᱟᱣᱞᱮ ᱡᱟᱝ ᱮ ᱪᱩᱨᱩᱡ ᱠᱮᱫᱟ᱾ ᱟᱨ ᱩᱱ ᱞᱮᱠᱟᱜᱮ ᱩᱱᱠᱤᱱ ᱨᱩᱢᱩᱜ ᱞᱟᱹᱜᱤᱫ ᱠᱤᱱ ᱥᱟᱯᱲᱟᱣ ᱟᱠᱟᱱ ᱦᱚᱲ ᱠᱤᱱ ᱫᱚ ᱚᱱᱟ ᱦᱟᱴᱟᱜ ᱨᱮ ᱚᱱᱟ ᱪᱟᱣᱞᱮ ᱡᱟᱝ ᱜᱷᱟᱥᱟᱣ ᱟᱹᱪᱩᱨ ᱠᱤᱱ ᱮᱦᱚᱵ ᱮᱱᱟ᱾ ᱥᱟᱱᱟᱢ ᱠᱚᱛᱮ ᱩᱱ ᱨᱮᱦᱚᱸ ᱠᱚ ᱵᱟᱠᱷᱮᱲ ᱠᱮᱫᱟ, "ᱢᱟ ᱮᱱᱠᱷᱟᱱ ᱢᱟᱨᱟᱝ ᱫᱮᱣᱨᱟ, ᱚᱱᱟ ᱥᱟᱶᱛᱮ ᱜᱚᱡ ᱟᱠᱟᱱ ᱥᱚᱡ ᱟᱠᱟᱱᱤᱡ, ᱛᱮᱦᱮᱧ ᱫᱚ ᱱᱚᱣᱟ ᱛᱟᱞᱟ ᱚᱲᱟᱜ ᱨᱮ ᱵᱩᱨᱩ ᱢᱟᱫ ᱢᱟᱦᱞᱮ ᱦᱟᱴᱟᱜ ᱨᱮ ᱠᱷᱚᱫᱮ ᱡᱟᱝ ᱪᱟᱣᱞᱮ ᱡᱟᱝ ᱛᱮᱞᱮ ᱦᱟᱠᱨᱟᱣᱮᱫ ᱵᱮᱱ, ᱰᱟᱠᱨᱟᱣᱮᱫ ᱵᱮᱱ ᱜᱚᱸᱥᱟᱭ᱾ ᱢᱟ ᱜᱚᱸᱥᱟᱭ, ᱮᱱᱠᱷᱟᱱ ᱟᱫᱚ ᱵᱟᱝ ᱵᱤᱞᱚᱢ ᱠᱟᱛᱮᱫ ᱫᱷᱤᱱᱩ ᱜᱟᱹᱭ ᱫᱷᱤᱱᱩᱣᱟᱹᱨᱤ ᱜᱟᱹᱭ ᱞᱮᱠᱟ ᱚᱴᱟᱝ ᱦᱤᱡᱩᱜ, ᱨᱤᱸᱜᱟᱹᱣ ᱦᱤᱡᱩᱜ ᱵᱮᱱ ᱜᱚᱸᱥᱟᱭ᱾" ᱚᱱᱠᱟ ᱜᱷᱟᱥᱟᱣ ᱟᱹᱪᱩᱨ ᱛᱟᱞᱟ ᱛᱮᱜᱮ ᱩᱱ ᱨᱮᱦᱚᱸ ᱢᱤᱫ ᱦᱚᱲ ᱴᱷᱮᱱ ᱢᱟᱨᱟᱝ ᱵᱩᱨᱩ ᱟᱨ ᱢᱤᱫ ᱦᱚᱲ ᱴᱷᱮᱱ ᱫᱚ ᱜᱚᱡ ᱦᱚᱲᱮ ᱡᱟᱯᱟᱲᱮᱱᱟ᱾ ᱡᱟᱦᱟᱸᱭ ᱵᱟᱠᱷᱨᱟ ᱛᱮ ᱡᱟᱦᱟᱸᱭ ᱴᱷᱟᱲᱚ ᱦᱩᱭ ᱟᱠᱟᱱᱟ, ᱩᱱᱤ ᱨᱮᱭ ᱡᱟᱯᱟᱲᱮᱱ ᱠᱷᱟᱱ ᱜᱮ ᱥᱟᱱᱟᱢ ᱦᱚᱲ ᱠᱚᱜᱮ ᱥᱟᱱᱟᱢ ᱞᱮᱠᱟᱱᱟᱜ ᱠᱟᱛᱷᱟ ᱠᱚ ᱟᱫᱚ ᱩᱱᱠᱤᱱ ᱠᱚ ᱠᱩᱞᱤ ᱩᱫᱷᱟᱹᱨ ᱠᱮᱫ ᱠᱤᱱᱟ᱾ ᱦᱚᱨ ᱵᱤᱨ ᱠᱚᱨᱮ ᱡᱟᱦᱟᱱ ᱟᱱᱟᱴ ᱠᱚ ᱟᱞᱚ ᱥᱤᱨᱡᱚᱱᱚᱜ ᱢᱟ, ᱛᱟᱲᱟᱢ ᱰᱟᱦᱟᱨ ᱠᱚᱨᱮ ᱡᱟᱦᱟᱱᱟᱜ ᱫᱩᱠ ᱵᱤᱯᱚᱫ ᱠᱚ ᱟᱞᱚ ᱥᱮᱴᱮᱨᱚᱜ ᱢᱟ, ᱚᱱᱟ ᱠᱚᱠᱚ ᱞᱟᱹᱭ ᱵᱷᱤᱲᱟᱹᱣᱟᱫ ᱠᱤᱱᱟ᱾ ᱤᱱᱟᱹ ᱦᱤᱞᱳᱜ ᱦᱚᱸ ᱯᱟᱛᱲᱟ ᱪᱟᱣᱞᱮ ᱨᱮ ᱱᱟᱹᱭ ᱛᱮ ᱪᱟᱞᱟᱜ ᱵᱟᱠᱷᱨᱟ ᱛᱮ ᱯᱮᱭᱟ ᱥᱤᱢ ᱠᱚ ᱠᱩᱴᱟᱹᱢ ᱠᱮᱫ ᱠᱚᱣᱟ᱾ ᱢᱟᱨᱟᱝ ᱵᱩᱨᱩ, ᱯᱩᱨᱩᱫᱷᱩᱞ ᱟᱨ ᱜᱚᱡ ᱟᱠᱟᱱ ᱥᱚᱡ ᱟᱠᱟᱱᱮ ᱵᱟᱠᱷᱨᱟ ᱛᱮ᱾ ᱞᱤᱴᱟᱹ ᱜᱩᱨᱩ ᱨᱮᱱ ᱪᱮᱞᱟ ᱠᱚ ᱱᱚᱝᱠᱟᱱ ᱚᱠᱛᱚ ᱨᱮ ᱢᱤᱫᱴᱟᱝ ᱛᱷᱩᱛᱤ ᱠᱚ ᱮᱨ ᱞᱮᱫ ᱠᱟᱱ ᱛᱟᱦᱮᱸᱫ ᱩᱱᱠᱩ ᱠᱷᱮᱨᱣᱟᱞ ᱠᱚ ᱛᱟᱞᱟᱨᱮ᱾ ᱱᱤᱛᱚᱜ ᱡᱟᱦᱟᱸ ᱫᱚ ᱚᱱᱮ ᱟᱵᱚᱣᱟᱜ ᱫᱷᱚᱨᱚᱢ ᱫᱤᱥᱟᱹ ᱠᱟᱛᱮᱫ ᱜᱚᱡ ᱜᱩᱨ ᱚᱠᱛᱚ ᱨᱮᱱᱟᱜ ᱢᱤᱫᱴᱟᱝ ᱥᱮᱨᱣᱟ ᱨᱮ ᱚᱱᱮ ᱛᱤᱸᱜᱩ ᱟᱠᱟᱱᱟ᱾ ᱡᱟᱦᱟᱸ ᱛᱤᱥᱚᱜ ᱚᱱᱠᱟᱱᱟᱜ ᱟᱱᱟᱴ ᱤᱠᱷᱟᱹᱱ ᱥᱟᱶᱛᱟ ᱨᱮ ᱥᱮᱴᱮᱨ ᱞᱮᱱᱠᱷᱟᱱ, ᱚᱱᱠᱟᱱ ᱱᱮᱭᱟᱢ ᱱᱮᱢᱟᱪᱟᱨ ᱛᱟᱞᱟᱛᱮ ᱠᱟᱹᱢᱤ ᱠᱟᱛᱮᱫ ᱜᱮ ᱚᱱᱟ ᱫᱚ ᱪᱤᱠᱟᱹᱲ ᱦᱩᱭᱩᱜ ᱛᱟᱢᱟ ᱵᱟᱲᱮ᱾ ᱚᱱᱟᱜᱮ ᱩᱱᱨᱮ ᱩᱱᱠᱩ ᱫᱚᱠᱚ ᱞᱟᱹᱭ ᱥᱚᱫᱚᱨ ᱞᱮᱫ ᱛᱟᱦᱮᱸ ᱠᱟᱱᱟ, ᱟᱱᱟᱴ ᱫᱚ ᱱᱚᱜᱼᱚ ᱱᱚᱝᱠᱟ, ᱡᱟᱦᱟᱱ ᱠᱷᱟᱹᱛᱤᱨ ᱜᱮ ᱢᱤᱫᱴᱟᱝ ᱠᱷᱮᱨᱣᱟᱞ ᱡᱟᱹᱛᱤ ᱦᱚᱲ ᱵᱤᱫᱮᱥ ᱵᱤᱵᱷᱩᱭ ᱨᱮᱭ ᱵᱷᱟᱨᱟᱵᱷᱟᱴ ᱮᱱᱟ, ᱩᱱᱤᱭᱟᱜ ᱜᱚᱡ ᱦᱚᱲᱢᱚ ᱜᱮ ᱵᱟᱝ ᱧᱟᱢ ᱞᱮᱱᱟ, ᱡᱟᱦᱟᱸ ᱠᱷᱟᱹᱛᱤᱨ ᱩᱱᱤᱭᱟᱜ ᱡᱟᱝ ᱵᱟᱦᱟ ᱜᱮ ᱵᱟᱝ ᱠᱚ ᱛᱩᱢᱟᱹᱞ ᱫᱟᱲᱮᱭᱟᱫᱟ ᱥᱮ ᱜᱚᱡ ᱦᱚᱲᱢᱚ ᱠᱚ ᱦᱟᱥᱟᱣᱟᱫ ᱛᱟᱭ ᱨᱮᱫᱚ, ᱜᱚᱭᱟ ᱜᱚᱝᱜᱟᱭ ᱵᱟᱠᱷᱨᱟ ᱛᱮ ᱩᱱᱤᱭᱟᱜ ᱡᱟᱝ ᱵᱟᱦᱟ ᱪᱮᱫ ᱞᱮᱠᱟ ᱱᱮᱭᱟᱢ ᱱᱮᱢᱟᱪᱟᱨ ᱛᱟᱞᱟᱛᱮ ᱚᱱᱟ ᱫᱚ ᱛᱩᱢᱟᱹᱞ ᱦᱩᱭᱩᱜᱼᱟ, ᱚᱱᱮ ᱚᱱᱟ ᱱᱮᱭᱟᱢ ᱜᱤᱧ ᱞᱟᱹᱭ ᱟᱸᱡᱚᱢ ᱟᱯᱮ ᱠᱟᱱᱟ᱾ ᱡᱟᱝ ᱵᱟᱦᱟ ᱛᱩᱢᱟᱹᱞ ᱵᱟᱠᱷᱨᱟ ᱛᱮ ᱢᱟᱨᱟᱝ ᱵᱩᱨᱩ ᱧᱩᱛᱩᱢ ᱛᱮ ᱢᱤᱫᱴᱟᱝ ᱯᱩᱸᱰ ᱥᱟᱺᱰᱤ ᱯᱟᱛᱲᱟ ᱪᱟᱣᱞᱮ ᱨᱮ ᱟᱹᱛᱤᱧᱮ ᱦᱩᱭᱩᱜᱼᱟ᱾ ᱚᱱᱮ ᱩᱱᱤ ᱯᱩᱸᱰ ᱥᱟᱺᱰᱤ ᱟᱹᱛᱤᱧᱮ ᱚᱠᱛᱚ ᱥᱟᱱᱟᱢ ᱠᱚᱛᱮ ᱩᱱ ᱨᱮᱠᱚ ᱵᱟᱠᱷᱮᱲ ᱠᱮᱫᱟ, "ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱡᱟᱦᱟᱸᱭ ᱵᱤᱫᱮᱥ ᱵᱤᱵᱷᱩᱭ ᱨᱮᱭ ᱵᱷᱟᱨᱟᱵᱷᱟᱴ ᱟᱠᱟᱱ, ᱩᱱᱤᱭᱟᱜ ᱡᱟᱝ ᱵᱟᱦᱟ ᱜᱚᱭᱟ ᱜᱚᱝᱜᱟᱭ ᱞᱟᱹᱜᱤᱫ ᱛᱮ ᱟᱢ ᱴᱷᱮᱱ ᱜᱮ ᱢᱟ ᱚᱱᱟ ᱫᱚᱞᱮ ᱠᱚᱭᱮᱫ ᱠᱟᱱ ᱜᱚᱸᱥᱟᱭ, ᱟᱢ ᱜᱮᱛᱚ ᱟᱹᱭᱩᱨᱤᱡ ᱥᱩᱛᱩᱜᱤᱡ ᱫᱚ ᱠᱟᱱᱟᱢ ᱜᱚᱸᱥᱟᱭ᱾ ᱫᱮ ᱮᱱᱠᱷᱟᱱ ᱢᱟ ᱚᱱᱟ ᱫᱚ ᱪᱟᱞ ᱟᱞᱮ ᱢᱮ, ᱮᱢ ᱟᱞᱮ ᱢᱮ ᱵᱟᱲᱮ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱤᱱᱟᱹ ᱠᱷᱟᱱ ᱜᱮ ᱩᱱᱤ ᱥᱤᱢ ᱥᱟᱺᱰᱤ ᱫᱚ ᱠᱩᱴᱟᱹᱢᱮ ᱦᱩᱭᱩᱜᱼᱟ ᱟᱨ ᱩᱱᱤᱭᱟᱜ ᱵᱚᱦᱚᱜ ᱢᱟᱭᱟᱢ ᱚᱱᱟ ᱯᱟᱛᱲᱟ ᱪᱟᱣᱞᱮ ᱨᱮ ᱡᱚᱨᱚ ᱦᱚᱪᱚᱭ ᱦᱩᱭᱩᱜᱼᱟ᱾ ᱤᱱᱟᱹ ᱦᱩᱭᱮᱱ ᱠᱷᱟᱱ ᱜᱮ ᱚᱱᱟ ᱯᱟᱛᱲᱟ ᱪᱟᱣᱞᱮ ᱠᱷᱚᱱ ᱱᱟᱥᱮᱱᱟᱜ ᱪᱟᱣᱞᱮ ᱛᱩᱢᱟᱹᱞ ᱦᱟᱛᱟᱣ ᱠᱟᱛᱮᱫ ᱢᱤᱫᱴᱟᱝ ᱥᱟᱥᱟᱝ ᱛᱮ ᱜᱟᱵᱟᱣ ᱞᱩᱜᱽᱲᱤ ᱨᱮ ᱜᱷᱮᱸᱴ ᱦᱩᱭᱩᱜᱼᱟ, ᱩᱱᱤ ᱜᱩᱨ ᱟᱠᱟᱱᱮ ᱦᱚᱲᱟᱜ ᱡᱟᱝ ᱵᱟᱦᱟ ᱩᱭᱦᱟᱹᱨ ᱛᱮ᱾ ᱮᱸᱰᱮ ᱠᱷᱟᱱ ᱜᱮ ᱡᱟᱝ ᱵᱟᱦᱟ ᱛᱩᱢᱟᱹᱞ ᱠᱟᱹᱢᱤ ᱫᱚ ᱟᱫᱚ ᱥᱟᱹᱛᱚᱜᱼᱟ᱾ ᱚᱱᱟ ᱡᱟᱝ ᱵᱟᱦᱟ ᱜᱮ ᱟᱫᱚ ᱦᱟᱱᱮ ᱫᱚᱵᱟᱹᱴᱤ ᱨᱮ ᱱᱮᱭᱟᱢ ᱱᱮᱢᱟᱪᱟᱨ ᱛᱟᱞᱟᱛᱮ ᱟᱹᱨᱩᱵ ᱠᱟᱛᱮᱫ ᱚᱱᱟ ᱫᱚ ᱱᱟᱹᱭ ᱛᱮ ᱟᱫᱚ ᱤᱫᱤ ᱦᱩᱭᱩᱜᱼᱟ᱾ ᱦᱟᱯᱮᱱ ᱫᱤᱱ ᱨᱮ ᱠᱷᱮᱨᱣᱟᱞ ᱠᱚ ᱱᱚᱝᱠᱟ ᱞᱮᱠᱟᱱᱟᱜ ᱟᱱᱟᱴ ᱠᱚᱨᱮ ᱠᱚ ᱴᱷᱩᱜ ᱞᱮᱱᱠᱷᱟᱱ ᱱᱚᱜᱼᱚᱭ ᱱᱚᱝᱠᱟᱱ ᱱᱮᱭᱟᱢ ᱱᱮᱢᱟᱪᱟᱨ ᱛᱟᱞᱟᱛᱮ ᱠᱟᱹᱢᱤ ᱠᱟᱛᱮᱫ ᱚᱱᱟ ᱟᱱᱟᱴ ᱫᱚᱠᱚ ᱪᱤᱠᱟᱹᱲ ᱢᱟ ᱵᱟᱲᱮ᱾ ᱞᱤᱴᱟᱹ ᱜᱩᱨᱩ ᱨᱮᱱ ᱪᱮᱞᱟ ᱠᱚ ᱞᱤᱴᱟᱹ ᱜᱚᱸᱥᱟᱭᱮ ᱵᱟᱛᱞᱟᱣ ᱞᱮᱫ ᱱᱚᱣᱟ ᱠᱟᱛᱷᱟ ᱩᱱᱠᱩ ᱠᱷᱮᱨᱣᱟᱞ ᱡᱟᱹᱛᱤ ᱦᱚᱲ ᱠᱚᱴᱷᱮᱱ ᱠᱚ ᱞᱟᱹᱭ ᱯᱟᱥᱱᱟᱣ ᱠᱮᱫᱟ᱾ ᱟᱫᱚ ᱚᱱᱮ ᱡᱟᱦᱟᱸ ᱞᱟᱹᱭᱚᱜᱚᱜ ᱠᱟᱱ ᱛᱟᱦᱮᱸᱫ, ᱩᱱᱤ ᱱᱟᱹᱭᱛᱮ ᱪᱟᱞᱟᱜ ᱮ ᱥᱟᱯᱲᱟᱣ ᱟᱠᱟᱱ ᱩᱱᱤ ᱦᱚᱲ ᱫᱚ ᱥᱟᱥᱟᱝ ᱫᱟᱹᱲᱦᱤ ᱛᱮ ᱫᱟᱹᱲᱦᱤ ᱠᱟᱛᱮᱫ ᱛᱩᱯᱩᱱ ᱱᱟᱹᱭ ᱜᱷᱟᱴ ᱛᱮ ᱤᱫᱤ ᱞᱮᱠᱟᱱᱟᱜ ᱥᱟᱱᱟᱢ ᱠᱚ ᱥᱟᱶ ᱠᱟᱛᱮᱫ ᱚᱲᱟᱜ ᱠᱷᱚᱱᱮ ᱩᱰᱩᱠᱮᱱᱟ᱾ ᱟᱫᱚ ᱥᱟᱱᱟᱢ ᱠᱚᱜᱮ ᱚᱱᱮ ᱩᱱᱤ ᱫᱚ ᱫᱚᱵᱟᱹᱴᱤ ᱴᱷᱮᱱ ᱦᱟᱹᱵᱤᱡ ᱞᱟᱦᱟ ᱦᱚᱴᱚ ᱠᱟᱭ ᱞᱟᱹᱜᱤᱫ ᱛᱮᱠᱚ ᱪᱟᱞᱟᱣ ᱮᱱᱟ᱾ ᱟᱛᱳ ᱦᱚᱲ ᱠᱚᱫᱚ ᱥᱮᱱ ᱠᱟᱛᱮᱫ ᱦᱟᱱᱮ ᱫᱟᱨᱮ ᱵᱩᱴᱟᱹ ᱨᱮᱠᱚ ᱛᱚᱯᱟ ᱦᱚᱴᱚ ᱞᱮᱫ ᱡᱟᱝ ᱵᱟᱦᱟ, ᱚᱱᱟ ᱛᱟᱲᱟᱣ ᱩᱴᱠᱟᱹᱣ ᱟᱹᱜᱩ ᱞᱟᱹᱜᱤᱫ ᱟᱫᱚ ᱠᱚ ᱥᱮᱱ ᱮᱱᱟ᱾